ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱢᱟᱭᱭᱟ ᱥᱚᱢᱢᱟᱱ ᱭᱳᱡᱽᱱᱟ ᱵᱟᱠᱷᱨᱟ ᱵᱚᱱ ᱜᱟᱞᱢᱟᱨᱟᱜᱼᱟ᱾ ᱟᱨ ᱵᱟᱰᱟᱭᱚᱜ ᱠᱟᱱᱟ, ᱢᱟᱭᱭᱟ ᱥᱚᱢᱢᱟᱱ ᱭᱳᱡᱽᱱᱟ ᱨᱮᱭᱟᱜ ᱡᱟᱦᱟᱸ ᱯᱚᱭᱥᱟ ᱦᱤᱡᱩᱜ ᱠᱟᱱ ᱛᱟᱦᱮᱱ, ᱚᱱᱟ ᱫᱚ ᱮᱠᱟᱞ ᱛᱮ ᱮᱠᱟᱞ ᱵᱚᱱᱫ ᱩᱛᱟᱹᱨ ᱮᱱᱟ᱾ ᱟᱫᱚ ᱚᱠᱚᱭ ᱠᱚᱣᱟᱜ ᱵᱚᱱᱫᱚᱜ ᱠᱟᱱᱟ ᱟᱨ ᱚᱠᱚᱭ ᱠᱚᱣᱟᱜ ᱫᱚ ᱪᱟᱹᱞᱩ ᱛᱟᱦᱮᱱᱟ, ᱚᱱᱟ ᱠᱚ ᱵᱟᱠᱷᱨᱟ ᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱢᱟᱭᱭᱟ ᱥᱚᱢᱢᱟᱱ ᱭᱳᱡᱽᱱᱟ ᱡᱟᱦᱟᱸ ᱭᱳᱡᱽᱱᱟ ᱠᱟᱱ, ᱱᱚᱣᱟ ᱫᱚ ᱟᱵᱚ ᱵᱚᱱ ᱵᱟᱲᱟᱭ ᱜᱮᱭᱟ, ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱵᱤᱫᱷᱟᱱ ᱥᱚᱵᱷᱟ ᱪᱩᱱᱟᱣ ᱞᱟᱦᱟᱨᱮ ᱟᱹᱜᱩ ᱞᱮᱫᱟ᱾ ᱭᱟᱱᱤ ᱡᱷᱟᱲᱠᱷᱚᱸᱰ ᱵᱤᱫᱷᱟᱱ ᱥᱚᱵᱷᱟ ᱪᱩᱱᱟᱣ ᱞᱟᱦᱟᱨᱮ ᱟᱹᱜᱩ ᱞᱮᱫᱟ᱾ ᱪᱮᱫᱟᱜ ᱥᱮ ᱩᱱᱤ ᱱᱚᱣᱟ ᱭᱳᱡᱽᱱᱟ ᱟᱹᱜᱩ ᱠᱟᱛᱮ ᱟᱨᱦᱚᱸ ᱢᱤᱫ ᱫᱷᱟᱣ ᱡᱤᱛᱟᱹᱜ ᱨᱮᱭᱟᱜ ᱮ ᱠᱩᱨᱩᱢᱩᱴᱩ ᱞᱮᱫᱟ᱾ ᱟᱫᱚ ᱥᱟᱹᱨᱤᱜᱮ ᱱᱚᱣᱟ ᱭᱳᱡᱽᱱᱟ ᱡᱟᱵ ᱮ ᱟᱹᱜᱩ ᱠᱮᱫᱟ ᱟᱨ ᱱᱚᱣᱟ ᱭᱳᱡᱽᱱᱟ ᱞᱟᱹᱭ ᱠᱟᱛᱮ ᱡᱟᱵ ᱠᱚᱞᱯᱚᱱᱟ ᱢᱩᱨᱢᱩ ᱥᱚᱨᱮᱱ ᱯᱩᱨᱟᱹ ᱡᱷᱟᱲᱠᱷᱚᱸᱰ ᱨᱮ ᱭᱟᱛᱨᱟᱭ ᱫᱷᱩᱨᱟᱹᱣ ᱮᱱᱟ, ᱢᱟᱭᱭᱟ ᱥᱚᱢᱢᱟᱱ ᱭᱳᱡᱽᱱᱟ ᱭᱟᱛᱨᱟ ᱢᱮᱱ ᱠᱟᱛᱮ, ᱛᱚᱵᱮ ᱥᱟᱹᱨᱤᱜᱮ ᱜᱚᱜᱚ ᱦᱚᱲ ᱯᱩᱨᱟᱹᱯᱩᱨᱤ ᱠᱚ ᱞᱟᱦᱟᱭᱮᱱᱟ᱾ ᱟᱨ ᱱᱚᱝᱠᱟ ᱠᱚ ᱞᱟᱦᱟᱭᱮᱱᱟ ᱡᱮ ᱠᱚᱞᱯᱚᱱᱟ ᱢᱩᱨᱢᱩ ᱥᱚᱨᱮᱱᱟᱜ ᱠᱟᱛᱷᱟ ᱯᱩᱨᱟᱹ ᱠᱚ ᱟᱸᱡᱚᱢ ᱠᱮᱫ ᱛᱟᱭᱟ᱾ ᱟᱨ ᱩᱱᱤᱭᱟᱜ ᱠᱟᱛᱷᱟ ᱠᱚ ᱟᱸᱡᱚᱢ ᱠᱟᱛᱮ ᱦᱮᱢᱚᱱᱛ ᱥᱚᱨᱮᱱ ᱟᱨᱦᱚᱸ ᱢᱤᱫ ᱫᱚᱢ ᱫᱚᱵᱟᱨᱟ ᱢᱩᱠᱷᱭᱚᱢᱚᱱᱛᱨᱤ ᱵᱮᱱᱟᱣ ᱮᱱᱟ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ, ᱜᱷᱟᱨᱚᱸᱡᱽ ᱨᱮ ᱡᱩᱨᱤᱯᱟᱹᱨᱤ ᱥᱮ ᱜᱚᱜᱚ ᱦᱚᱲ ᱟᱨ ᱵᱟᱵᱟ ᱦᱚᱲ ᱡᱩᱫᱤ ᱢᱚᱡᱽ ᱮᱢ ᱛᱟᱦᱮᱱᱟ, ᱛᱚᱵᱮ ᱜᱚᱜᱚ ᱦᱚᱲ ᱟᱢ ᱪᱮᱫ ᱞᱮᱠᱟᱭ ᱢᱮᱱᱟ, ᱚᱱᱠᱟᱭ ᱫᱚᱦᱚ ᱫᱟᱲᱮᱭᱟᱢᱟ ᱥᱮ ᱚᱱᱠᱟᱭ ᱞᱟᱦᱟ ᱫᱟᱲᱮᱭᱟᱢᱟ ᱥᱮ ᱚᱱᱠᱟ ᱟᱢᱮ ᱠᱟᱹᱢᱤ ᱦᱚᱪᱚ ᱫᱟᱲᱮᱭᱟᱢᱟ᱾ ᱢᱮᱱᱠᱷᱟᱱ ᱜᱚᱜᱚ ᱦᱚᱲᱟᱜ ᱡᱩᱫᱤ ᱵᱤᱜᱽᱲᱟᱹᱣ ᱞᱮᱱ ᱛᱟᱢ ᱠᱷᱟᱱ, ᱛᱚᱵᱮ ᱟᱢ ᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ ᱟᱨ ᱚᱠᱟ ᱜᱷᱟᱴ ᱨᱮᱱ ᱦᱚᱸ ᱵᱟᱢ ᱦᱩᱭᱩᱜᱚᱜᱼᱟ᱾ ᱥᱮᱢ ᱴᱩ ᱚᱱᱠᱟᱜᱮ ᱡᱷᱟᱲᱠᱷᱚᱸᱰ ᱨᱮᱦᱚᱸ ᱦᱩᱭ ᱠᱟᱱᱟ᱾ ᱜᱚᱜᱚ ᱦᱚᱲ ᱞᱟᱞᱚᱪ ᱮ ᱮᱢᱟᱜ ᱠᱚᱣᱟᱭ, ᱨᱟᱹᱥᱠᱟᱹ ᱦᱚᱪᱚ ᱠᱮᱫ ᱠᱚᱣᱟᱭ, ᱛᱚᱵᱮ ᱦᱮᱢᱚᱱᱛ ᱥᱚᱨᱮᱱ ᱫᱚᱵᱟᱨᱟ ᱯᱷᱤᱨ ᱥᱮ ᱢᱩᱠᱷᱭᱚᱢᱚᱱᱛᱨᱤ ᱵᱮᱱᱟᱣ ᱮᱱᱟ᱾ ᱟᱨ ᱯᱩᱨᱟᱹ ᱨᱟᱹᱥᱠᱟᱹ ᱨᱮ ᱥᱟᱱᱟᱢ ᱜᱚᱜᱚ ᱦᱚᱲ ᱠᱚ ᱛᱟᱦᱮᱸᱭᱮᱱᱟ᱾ ᱢᱮᱱᱠᱷᱟᱱ ᱜᱟᱛᱮ ᱠᱚ, ᱱᱤᱛᱚᱜ ᱱᱚᱣᱟ ᱨᱟᱹᱥᱠᱟᱹ ᱩᱱᱠᱩ ᱟᱫᱷᱟ ᱠᱷᱚᱱ ᱦᱚᱸ ᱟᱭᱢᱟ ᱰᱷᱮᱨ ᱜᱚᱜᱚ ᱦᱚᱲᱟᱜ ᱜᱮ ᱨᱟᱹᱥᱠᱟᱹ ᱪᱟᱵᱟᱣ ᱟᱠᱟᱱ ᱛᱟᱠᱚᱣᱟ᱾ ᱟᱨ ᱩᱱᱠᱩ ᱫᱚ ᱟᱹᱰᱤ ᱡᱳᱨ ᱠᱚ ᱨᱟᱸᱜᱟᱣ ᱠᱟᱱᱟ᱾ ᱚᱱᱟ ᱨᱟᱸᱜᱟᱣ ᱠᱟᱨᱚᱱ ᱛᱮ ᱵᱞᱚᱠ ᱨᱮᱭᱟᱜ ᱪᱟᱠᱠᱟᱨ ᱥᱮ ᱚᱧᱪᱚᱞ ᱨᱮᱭᱟᱜ ᱪᱟᱠᱠᱟᱨ ᱯᱩᱨᱟᱹ ᱠᱚ ᱞᱟᱜᱟᱣ ᱮᱫᱟ, ᱡᱮ ᱢᱮᱱᱛᱮ ᱩᱱᱠᱩᱣᱟᱜ ᱯᱚᱭᱥᱟ ᱫᱚ ᱪᱤᱠᱟᱛᱮ ᱵᱟᱝ ᱦᱤᱡᱩᱜ ᱠᱟᱱᱟ᱾ 1 ᱰᱤᱥᱮᱢᱵᱚᱨ 2024 ᱨᱮ 56 ᱞᱟᱠᱷ ᱜᱚᱜᱚ ᱦᱚᱲ 2500 ᱠᱟᱛᱮ ᱠᱚ ᱧᱟᱢ ᱠᱮᱫᱟ, ᱯᱩᱨᱟᱹ ᱨᱟᱹᱥᱠᱟᱹ ᱨᱮᱠᱚ ᱛᱟᱦᱮᱸᱭᱮᱱᱟ᱾ ᱛᱚ ᱚᱱᱟ ᱵᱟᱫ ᱟᱫᱚ ᱡᱟᱸᱪ ᱥᱩᱨᱩᱭᱮᱱᱟ᱾ ᱡᱟᱸᱪ ᱠᱚ ᱫᱷᱩᱨᱟᱹᱣ ᱮᱱᱟ ᱡᱮ ᱚᱠᱚᱭ ᱠᱚᱣᱟᱜ ᱫᱚ ᱰᱩᱯᱞᱤᱠᱮᱴ ᱠᱟᱱᱟ ᱠᱚ, ᱚᱠᱚᱭ ᱠᱚᱫᱚ ᱱᱚᱠᱨᱤ ᱪᱟᱹᱠᱨᱤ ᱣᱟᱞᱟ ᱠᱟᱱᱟ ᱠᱚ, ᱚᱠᱚᱭ ᱠᱚᱫᱚ ᱟᱨ ᱮᱢᱟᱱ ᱛᱮᱭᱟᱜ ᱪᱮᱫ ᱠᱚ ᱢᱮᱱᱟᱜ ᱛᱟᱠᱚᱣᱟ, ᱩᱱᱠᱩ ᱠᱚ ᱧᱟᱢ ᱮᱫᱟ ᱱᱚᱣᱟ ᱯᱚᱭᱥᱟ᱾ ᱚᱱᱟᱛᱮ ᱦᱮᱢᱚᱱᱛ ᱥᱚᱨᱮᱱ ᱱᱤᱭᱚᱢ ᱠᱟᱹᱱᱩᱱ ᱟᱭᱢᱟ ᱰᱷᱮᱨᱮ ᱩᱰᱩᱠ ᱠᱮᱫᱟ ᱟᱨ ᱡᱟᱸᱪ ᱮ ᱯᱨᱚᱠᱨᱤᱭᱟᱭ ᱥᱩᱨᱩ ᱠᱮᱫᱟ᱾ ᱛᱚᱵᱮ ᱜᱟᱛᱮ ᱠᱚ, ᱱᱚᱣᱟ ᱡᱟᱸᱪ ᱫᱚ ᱟᱭᱢᱟ ᱦᱚᱲᱟᱜ ᱢᱟᱭᱭᱟ ᱥᱚᱢᱢᱟᱱ ᱭᱳᱡᱚᱱᱟ ᱨᱮᱭᱟᱜ ᱯᱚᱭᱥᱟᱭ ᱨᱚᱠᱟᱣ ᱟᱠᱟᱫ ᱛᱟᱠᱚᱣᱟ᱾ 18 ᱞᱟᱠᱷ ᱜᱚᱜᱚ ᱦᱚᱲ ᱡᱟᱦᱟᱸᱭ ᱫᱚ ᱯᱚᱭᱥᱟ ᱵᱟᱠᱚ ᱧᱟᱢ ᱟᱠᱟᱫᱟ᱾ 18 ᱞᱟᱠᱷ ᱜᱚᱜᱚ ᱦᱚᱲ ᱵᱤᱪ ᱨᱮᱜᱮ 2 ᱞᱟᱠᱷ ᱫᱚ ᱯᱷᱟᱨᱡᱤ ᱥᱮ ᱰᱩᱯᱞᱤᱠᱮᱴ ᱠᱚ ᱩᱰᱩᱠ ᱮᱱᱟ᱾ ᱩᱱᱠᱩ ᱫᱚ ᱰᱩᱯᱞᱤᱠᱮᱴ ᱜᱮᱭᱟ ᱠᱚ ᱢᱮᱱᱛᱮ, ᱚᱱᱟᱛᱮ ᱩᱱᱠᱩ ᱵᱟᱠᱚ ᱧᱟᱢ ᱞᱮᱫᱟ, ᱩᱱᱠᱩᱣᱟᱜ ᱠᱷᱟᱛᱟ ᱨᱮ ᱵᱟᱝ ᱦᱮᱡ ᱞᱮᱱ ᱛᱟᱠᱚᱣᱟ᱾ ᱵᱟᱹᱠᱤ ᱟᱨᱦᱚᱸ 16 ᱞᱟᱠᱷ ᱜᱚᱜᱚ ᱦᱚᱲ ᱡᱟᱦᱟᱸᱭᱟᱜ ᱫᱳᱥ ᱠᱚ ᱧᱟᱢ ᱠᱮᱫᱟ, ᱩᱱᱠᱩᱣᱟᱜ ᱠᱚ ᱡᱟᱸᱪ ᱠᱮᱫᱟ ᱠᱚ, ᱩᱱᱠᱩᱣᱟᱜ ᱫᱳᱥ ᱫᱚᱠᱚ ᱧᱟᱢ ᱠᱮᱫᱟ ᱢᱮᱱᱛᱮ ᱩᱱᱠᱩᱣᱟᱜ ᱟᱫᱷᱟᱨ ᱥᱟᱞᱟᱜ ᱞᱤᱝᱠ ᱵᱟᱹᱱᱩᱜ ᱛᱟᱠᱚᱣᱟ ᱵᱮᱝᱠ ᱠᱷᱟᱛᱟ, ᱥᱮ ᱰᱤᱵᱤᱴᱤ ᱠᱚ ᱢᱮᱛᱟᱜ ᱠᱟᱱ, ᱚᱱᱟ ᱵᱟᱹᱱᱩᱜ ᱛᱟᱠᱚᱣᱟ᱾ ᱛᱚ ᱱᱚᱝᱠᱟ ᱞᱮᱠᱟᱛᱮ ᱩᱱᱠᱩᱣᱟᱜ ᱮᱠᱟᱣᱩᱱᱴ ᱨᱮᱦᱚᱸ ᱱᱚᱣᱟ ᱢᱟᱨᱪ 2025 ᱨᱮ ᱵᱟᱝ ᱠᱚ ᱧᱟᱢ᱾ ᱟᱫᱚ ᱜᱟᱛᱮ ᱠᱚ, ᱩᱱᱠᱩ ᱫᱚ ᱱᱤᱛᱚᱜ ᱟᱨ ᱠᱚ ᱨᱟᱸᱜᱟᱣᱱᱟ᱾ ᱟᱭᱢᱟ ᱫᱷᱟᱣ ᱢᱟ ᱥᱚᱲᱚᱠ ᱡᱟᱢ, ᱨᱳᱰ ᱡᱟᱢ, ᱵᱞᱚᱠ ᱡᱟᱢ, ᱯᱚᱧᱪᱟᱭᱮᱛ ᱡᱟᱢ ᱥᱮ ᱚᱧᱪᱚᱞ ᱡᱟᱢ, ᱯᱩᱨᱟᱹ ᱠᱚ ᱡᱟᱢ ᱡᱩᱞᱩᱥᱮᱫ ᱠᱟᱱ ᱛᱟᱦᱮᱱ᱾ ᱢᱮᱱᱠᱷᱟᱱ ᱱᱤᱛᱚᱜ ᱪᱮᱫ ᱠᱚ ᱪᱤᱠᱟᱹᱭᱟ, ᱱᱚᱣᱟ ᱫᱚ ᱞᱟᱦᱟ ᱥᱮᱭᱟᱜ ᱵᱷᱤᱰᱤᱭᱳ ᱨᱮᱵᱚᱱ ᱧᱮᱞᱟ ᱱᱟᱦᱟᱜ, ᱟᱨᱦᱚᱸ ᱫᱟᱨᱟᱭ ᱠᱟᱱ ᱵᱷᱤᱰᱤᱭᱳ ᱠᱚᱨᱮ᱾ ᱮᱱᱛᱮ ᱱᱤᱛᱚᱜ ᱫᱚ ᱛᱷᱤᱨ ᱦᱟᱛᱟᱲ ᱜᱮ ᱦᱮᱱᱟᱜ ᱠᱚᱣᱟ᱾ ᱟᱨ ᱱᱤᱛᱚᱜ ᱦᱚᱸ ᱟᱥᱣᱟᱥᱟᱱᱮ ᱮᱢ ᱠᱟᱜ ᱠᱚᱣᱟ ᱦᱮᱢᱚᱱᱛ ᱥᱚᱨᱮᱱ ᱡᱮ ᱥᱟᱱᱟᱢ ᱦᱚᱲ ᱯᱮ ᱯᱚᱭᱥᱟ ᱯᱮ ᱧᱟᱢ ᱜᱮᱭᱟ᱾ ᱢᱮᱱᱠᱷᱟᱱ ᱱᱤᱛᱚᱜ ᱢᱤᱫᱴᱮᱱ ᱱᱤᱭᱚᱢ ᱠᱚ ᱵᱮᱱᱟᱣ ᱟᱠᱟᱫᱟ ᱡᱮ ᱱᱚᱣᱟ ᱞᱟᱵᱷ ᱫᱚ ᱩᱱᱠᱩ ᱦᱚᱲ ᱜᱮᱠᱚ ᱧᱟᱢᱟ ᱡᱟᱦᱟᱸᱭ ᱫᱚ ᱨᱮᱸᱜᱮᱡ ᱱᱟᱪᱟᱨ ᱜᱮᱭᱟ ᱠᱚ, ᱩᱱᱠᱩ ᱜᱮ᱾ ᱟᱨ ᱞᱟᱦᱟ ᱫᱚ ᱡᱟᱵ 56 ᱞᱟᱠᱷ ᱜᱚᱜᱚ ᱦᱚᱲᱮ ᱮᱢᱟᱜ ᱠᱚᱣᱟᱭ, ᱩᱱ ᱨᱮᱫᱚ ᱥᱟᱱᱟᱢ ᱦᱚᱲᱮ ᱮᱢᱟᱜ ᱠᱚᱣᱟ, ᱚᱠᱟ ᱥᱚᱡᱽ ᱠᱤ ᱥᱚᱡᱽ ᱜᱮ, ᱢᱟᱱᱮ ᱵᱟᱭ ᱵᱩᱡᱽ ᱞᱮᱫᱟ ᱚᱠᱚᱭᱴᱟᱜ ᱠᱚ ᱨᱮᱸᱜᱮᱡ ᱜᱮᱭᱟ, ᱚᱠᱚᱭᱴᱟᱜ ᱠᱚ ᱠᱤᱥᱟᱹᱬ ᱜᱮᱭᱟ, ᱚᱠᱚᱭᱴᱟᱜ ᱡᱟᱹᱨᱩᱲ ᱠᱚᱣᱟ, ᱚᱠᱚᱭᱴᱟᱜ ᱵᱟᱝ ᱡᱟᱹᱨᱩᱲ ᱠᱚᱣᱟ, ᱥᱟᱱᱟᱢᱮ ᱮᱢᱟᱜ ᱠᱚᱣᱟ᱾ ᱢᱮᱱᱠᱷᱟᱱ ᱱᱤᱛᱚᱜ ᱱᱚᱝᱠᱟᱭ ᱪᱷᱟᱱᱵᱤᱱ ᱮᱫᱟ ᱡᱮ ᱢᱮᱱᱛᱮ ᱡᱟᱦᱟᱸᱭ ᱠᱚ ᱨᱮᱸᱜᱮᱡ ᱥᱮ ᱨᱮᱸᱜᱮᱡ ᱦᱮᱱᱟᱜ ᱠᱚᱣᱟ, ᱩᱱᱠᱩ ᱦᱚᱲ ᱜᱮᱠᱚ ᱱᱚᱣᱟ ᱯᱚᱭᱥᱟ ᱨᱮᱭᱟᱜ ᱞᱟᱵᱷ ᱫᱚᱠᱚ ᱧᱟᱢᱟ ᱥᱮ ᱢᱟᱭᱭᱟ ᱭᱳᱡᱽᱱᱟ ᱨᱮᱭᱟᱜ ᱞᱟᱵᱷ ᱫᱚᱠᱚ ᱧᱟᱢᱟ᱾ ᱢᱮᱱᱠᱷᱟᱱ ᱜᱟᱛᱮ ᱠᱚ, ᱱᱚᱣᱟ ᱫᱚ ᱟᱹᱰᱤ ᱢᱟᱨᱟᱝ ᱯᱷᱨᱚᱰ ᱢᱤᱫ ᱦᱤᱥᱟᱹᱵ ᱛᱮᱫᱚ ᱦᱩᱭᱩᱜ ᱠᱟᱱᱟ ᱡᱷᱟᱲᱠᱷᱚᱸᱰ ᱨᱮᱱ ᱜᱚᱜᱚ ᱦᱚᱲ ᱠᱚ ᱥᱟᱞᱟᱜ᱾ ᱪᱮᱫᱟᱜ ᱥᱮ ᱡᱟᱵ ᱡᱷᱟᱲᱠᱷᱚᱸᱰ ᱵᱤᱫᱷᱟᱱ ᱥᱚᱵᱷᱟ ᱪᱩᱱᱟᱣ ᱛᱟᱦᱮᱸ ᱞᱮᱱᱟ, ᱚᱱᱟ ᱞᱟᱦᱟ ᱨᱮᱫᱚ, ᱩᱱ ᱨᱮᱫᱚ ᱵᱟᱭ ᱧᱮᱞ ᱞᱮᱫ ᱠᱚᱣᱟ, ᱩᱱ ᱨᱮᱫᱚ ᱥᱟᱱᱟᱢ ᱦᱚᱲᱮ ᱮᱢᱟᱜ ᱠᱚᱣᱟ, ᱤᱥᱞᱤᱭᱮ ᱠᱤ ᱡᱮᱢᱚᱱ ᱩᱱᱠᱩ᱾ ᱛᱚᱵᱮ ᱜᱟᱛᱮ ᱠᱚ, ᱢᱟᱭᱭᱟ ᱥᱟᱢᱟᱱ ᱭᱳᱡᱽᱱᱟ ᱨᱮ ᱟᱭᱢᱟ ᱞᱮᱠᱟᱱᱟᱜ ᱥᱚᱨᱠᱟᱨᱮ ᱵᱚᱫᱚᱞ ᱠᱮᱫᱟ, ᱟᱭᱢᱟ ᱞᱮᱠᱟᱱ ᱱᱤᱭᱚᱢᱮ ᱞᱟᱜᱟᱣ ᱠᱮᱫᱟ᱾ ᱛᱚᱵᱮ ᱪᱮᱫ ᱠᱚ ᱱᱤᱭᱚᱢᱮ ᱞᱟᱜᱟᱣ ᱠᱟᱫᱟ, ᱫᱮᱞᱟ ᱵᱚᱱ ᱱᱚᱣᱟ ᱵᱷᱤᱰᱤᱭᱳ ᱨᱮᱵᱚᱱ ᱵᱟᱰᱟᱭᱟ᱾ ᱛᱚ ᱯᱟᱹᱦᱤᱞ ᱱᱤᱭᱚᱢ ᱫᱚ ᱱᱚᱣᱟ ᱠᱟᱱᱟ ᱡᱮ ᱢᱟᱭᱭᱟ ᱥᱟᱢᱟᱱ ᱭᱳᱡᱽᱱᱟ ᱨᱮ ᱟᱵᱚ ᱵᱚᱱ ᱵᱟᱲᱟᱭ ᱜᱮᱭᱟ, 18 ᱠᱷᱚᱱ 50 ᱵᱚᱪᱷᱚᱨ ᱨᱮᱱ ᱜᱚᱜᱚ ᱦᱚᱲ ᱯᱚᱭᱥᱟ ᱠᱚ ᱧᱟᱢᱟ᱾ ᱢᱟᱭᱭᱟ ᱥᱟᱢᱟᱱ ᱭᱳᱡᱽᱱᱟ ᱨᱮᱭᱟᱜ ᱡᱟᱦᱟᱸ ᱞᱟᱵᱷ ᱦᱤᱡᱩᱜ ᱠᱟᱱ 2500 ᱴᱟᱠᱟ, ᱚᱱᱟ ᱠᱚ ᱧᱟᱢ ᱛᱟᱦᱮᱱᱟ᱾ ᱢᱮᱱᱠᱷᱟᱱ ᱱᱤᱛᱚᱜ ᱱᱤᱭᱚᱢ ᱵᱮᱱᱟᱣ ᱮᱱᱟ, ᱡᱟᱦᱟᱸᱭ ᱜᱚᱜᱚ ᱦᱚᱲᱟᱜ 50 ᱵᱚᱪᱷᱚᱨ ᱠᱷᱚᱱ ᱡᱟᱫᱟ ᱩᱢᱮᱨ ᱦᱩᱭᱮᱱ ᱛᱟᱭᱟ, ᱩᱱᱤ ᱫᱚ ᱱᱚᱣᱟ ᱢᱟᱭᱭᱟ ᱥᱟᱢᱟᱱ ᱭᱳᱡᱽᱱᱟ ᱨᱮᱭᱟᱜ ᱞᱟᱵᱷ ᱫᱚ ᱵᱟᱭ ᱧᱟᱢᱟ᱾ ᱱᱚᱣᱟ ᱢᱤᱫᱴᱮᱱ ᱦᱩᱭᱱᱟ᱾ ᱟᱨ ᱡᱟᱦᱟᱸᱭ ᱜᱚᱜᱚ ᱦᱚᱲᱟᱜ ᱠᱷᱟᱛᱟ ᱨᱮ ᱰᱤᱵᱤᱴᱤ ᱵᱟᱝ ᱦᱩᱭ ᱠᱟᱱ ᱛᱟᱭ, ᱰᱤᱵᱤᱴᱤ ᱵᱟᱹᱱᱩᱜ ᱛᱟᱭ, ᱩᱱᱤ ᱜᱚᱜᱚ ᱦᱚᱲ ᱫᱚ ᱚᱱᱟ ᱞᱟᱵᱷ ᱵᱟᱭ ᱧᱟᱢᱟ᱾ ᱛᱚᱵᱮ ᱰᱤᱵᱤᱴᱤ ᱫᱚ ᱪᱮᱫ ᱠᱟᱱᱟ? ᱰᱤᱵᱤᱴᱤ ᱫᱚ ᱢᱤᱫᱴᱮᱱ ᱥᱮᱴᱤᱝ ᱠᱟᱱᱟ, ᱚᱱᱟ ᱫᱚ ᱵᱮᱝᱠ ᱠᱷᱟᱛᱟ ᱨᱮ ᱥᱮᱴᱤᱝᱚᱜ ᱠᱟᱱᱟ᱾ ᱢᱟᱱᱮ ᱰᱤᱵᱤᱴᱤ ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱰᱟᱭᱨᱮᱠᱴ ᱵᱮᱱᱤᱯᱷᱤᱴ ᱴᱨᱟᱱᱥᱯᱷᱟᱨ᱾ ᱛᱚ ᱥᱤᱫᱷᱟᱹ ᱥᱚᱨᱠᱟᱨᱤ ᱞᱟᱵᱷ ᱡᱟᱦᱟᱸᱭᱮ ᱧᱟᱢᱟ, ᱥᱤᱫᱷᱟᱹ ᱚᱱᱟ ᱫᱚ ᱠᱷᱟᱛᱟ ᱨᱮ ᱴᱨᱟᱱᱥᱯᱷᱟᱨᱚᱜᱼᱟ ᱥᱮ ᱪᱟᱞᱟᱜᱼᱟ᱾ ᱱᱚᱣᱟ ᱜᱮ ᱰᱤᱵᱤᱴᱤ ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ᱾ ᱟᱫᱚ ᱡᱟᱦᱟᱸᱭ ᱜᱚᱜᱚ ᱦᱚᱲᱟᱜ ᱰᱤᱵᱤᱴᱤ ᱵᱟᱹᱱᱩᱜ ᱛᱟᱭᱟ ᱥᱮ ᱵᱟᱝ ᱦᱩᱭ ᱟᱠᱟᱱ ᱛᱟᱭᱟ, ᱛᱚ ᱩᱱᱤ ᱫᱚ ᱵᱟᱭ ᱧᱟᱢᱟ᱾ ᱟᱨ ᱩᱱᱤ ᱜᱚᱜᱚ ᱦᱚᱲᱟᱜ ᱠᱷᱟᱛᱟ ᱡᱟᱦᱟᱸ ᱫᱚ ᱚᱱᱟ ᱢᱟᱭᱭᱟ ᱥᱟᱢᱟᱱ ᱭᱳᱡᱽᱱᱟ ᱨᱮ ᱮᱯᱞᱟᱭ ᱞᱮᱫ ᱥᱮ ᱟᱵᱮᱫᱚᱱᱮ ᱮᱢ ᱞᱮᱫ, ᱩᱱ ᱚᱠᱛᱮ ᱨᱮ ᱡᱟᱦᱟᱸᱴᱟᱜ ᱠᱷᱟᱛᱟᱭ ᱡᱟᱢᱟ ᱟᱠᱟᱫ, ᱚᱱᱟ ᱵᱮᱝᱠ ᱠᱷᱟᱛᱟ ᱨᱮ ᱰᱤᱵᱤᱴᱤ ᱦᱳᱱᱟ ᱡᱟᱹᱨᱩᱲ ᱢᱮᱱᱟᱜᱼᱟ, ᱟᱨ ᱵᱟᱝᱠᱷᱟᱱ ᱩᱱᱤ ᱫᱚ ᱚᱱᱟ ᱞᱟᱵᱷ ᱵᱟᱭ ᱧᱟᱢᱟ᱾ ᱟᱨ ᱱᱚᱣᱟ ᱛᱮᱥᱟᱨᱟᱜ ᱦᱩᱭᱱᱟ ᱡᱮ ᱡᱟᱦᱟᱸᱭ ᱜᱚᱜᱚ ᱦᱚᱲ ᱨᱟᱥᱚᱱ ᱠᱟᱨᱰ, ᱟᱫᱷᱟᱨ ᱠᱟᱨᱰ, ᱱᱚᱣᱟ ᱠᱚ ᱠᱟᱨᱰ ᱵᱟᱹᱱᱩᱜ ᱛᱟᱭ, ᱩᱱᱤ ᱜᱚᱜᱚ ᱦᱚᱲ ᱦᱚᱸ ᱱᱚᱣᱟ ᱨᱮᱭᱟᱜ ᱞᱟᱵᱷ ᱫᱚ ᱵᱟᱭ ᱧᱟᱢ ᱫᱟᱲᱮᱭᱟᱜᱼᱟ᱾ ᱪᱮᱫᱟᱜ ᱥᱮ ᱥᱚᱨᱠᱟᱨᱟᱜ ᱱᱤᱭᱚᱢ ᱞᱮᱠᱟᱛᱮ ᱢᱮᱱᱮᱫ ᱠᱟᱱᱟ ᱡᱮ ᱱᱚᱣᱟ ᱯᱚᱭᱥᱟ ᱥᱮ ᱱᱚᱣᱟ ᱞᱟᱵᱷ ᱫᱚ ᱩᱱᱠᱩ ᱜᱚᱜᱚ ᱦᱚᱲ ᱠᱚ ᱧᱟᱢᱟ ᱡᱟᱦᱟᱸᱭ ᱫᱚ ᱨᱮᱸᱜᱮᱡ ᱱᱟᱪᱟᱨ ᱜᱮᱭᱟ ᱠᱚ, ᱩᱱᱠᱩ ᱜᱮ᱾ ᱢᱮᱱᱠᱷᱟᱱ ᱩᱱᱠᱩᱣᱟᱜ ᱰᱚᱠᱩᱢᱮᱱᱴᱥ ᱱᱚᱣᱟ ᱠᱚᱫᱚ ᱡᱟᱹᱨᱩᱲᱚᱜ ᱜᱮᱭᱟ, ᱟᱫᱷᱟᱨ ᱠᱟᱨᱰ, ᱵᱮᱝᱠ ᱠᱷᱟᱛᱟ, ᱨᱟᱥᱚᱱ ᱠᱟᱨᱰ, ᱱᱚᱣᱟ ᱠᱚᱫᱚ ᱟᱹᱰᱤ ᱡᱟᱹᱨᱩᱲ ᱜᱮᱭᱟ᱾ ᱟᱨ ᱩᱱᱠᱩ ᱨᱮᱸᱜᱮᱡ ᱱᱟᱪᱟᱨ ᱦᱚᱲᱟᱜ ᱫᱚ ᱚᱱᱟ ᱨᱟᱥᱚᱱ ᱠᱟᱨᱰ, ᱟᱫᱷᱟᱨ ᱠᱟᱨᱰ, ᱱᱚᱣᱟ ᱠᱚᱫᱚ ᱛᱟᱦᱮᱱᱚᱜ ᱠᱟᱱ ᱜᱮᱭᱟ᱾ ᱛᱚᱵᱮ ᱫᱮᱞᱟ ᱵᱚᱱ ᱟᱨᱦᱚᱸ ᱞᱟᱦᱟ ᱥᱮᱫ ᱵᱷᱤᱰᱤᱭᱳ ᱵᱚᱱ ᱧᱮᱞ᱾ ᱡᱮᱢᱚᱱ ᱠᱚ ᱯᱩᱨᱟᱹᱯᱩᱨᱤ ᱠᱚ ᱵᱷᱳᱴᱟᱭ᱾ ᱟᱨ ᱥᱟᱹᱨᱤᱜᱮ ᱜᱚᱜᱚ ᱦᱚᱲ ᱠᱚ ᱠᱩᱥᱤᱭᱮᱱ ᱛᱮ ᱯᱩᱨᱟᱹᱯᱩᱨᱤ ᱵᱷᱳᱴ ᱠᱚ ᱮᱢᱟᱣᱟᱫᱮᱭᱟ ᱟᱨ ᱞᱟᱜᱟᱛᱟᱨ ᱫᱚᱥᱟᱨ ᱫᱷᱟᱣ ᱢᱩᱠᱷᱭᱚᱢᱚᱱᱛᱨᱤᱭ ᱵᱮᱱᱟᱣ ᱮᱱᱟ᱾ ᱟᱨ ᱱᱤᱛᱚᱜ ᱫᱚ ᱱᱚᱝᱠᱟ ᱢᱟᱭᱭᱟ ᱥᱟᱢᱟᱱ ᱭᱳᱡᱽᱱᱟ ᱨᱮᱭᱟᱜ ᱱᱤᱭᱚᱢᱮ ᱵᱮᱱᱟᱣ ᱠᱮᱫᱟ ᱡᱮ ᱢᱮᱱᱛᱮ ᱢᱟᱨᱪ ᱞᱟᱥᱴ 31 ᱫᱷᱟᱹᱨᱤᱡ ᱫᱚ ᱡᱟᱦᱟᱸᱭ ᱟᱫᱷᱟᱨ ᱞᱤᱝᱠ ᱢᱮᱱᱟᱜ ᱛᱟᱭ ᱪᱟᱦᱮ ᱵᱟᱹᱱᱩᱜ ᱛᱟᱭ, ᱩᱱᱤ ᱯᱚᱭᱥᱟᱭ ᱧᱟᱢ ᱜᱮᱭᱟ᱾ ᱢᱮᱱᱠᱷᱟᱱ 1 ᱴᱟᱠᱟ ᱦᱚᱸ ᱵᱟᱠᱚ ᱧᱟᱢ ᱞᱮᱫᱟ, ᱚᱱᱟ ᱦᱚᱸᱭ ᱜᱮᱢ ᱠᱮᱫᱟᱭ᱾ ᱟᱭᱢᱟ ᱞᱮᱠᱟᱭ ᱠᱟᱹᱢᱤ ᱦᱚᱪᱚ ᱠᱮᱫ ᱠᱚᱣᱟ ᱡᱮ ᱰᱤᱵᱤᱴᱤ ᱯᱮ, ᱮᱢᱟᱱ ᱛᱮᱭᱟᱜ ᱯᱮ, ᱛᱚ ᱟᱫᱷᱟᱨ ᱞᱤᱝᱠ ᱦᱚᱪᱚᱭ ᱯᱮ᱾ ᱠᱟᱯᱷᱤ ᱜᱚᱜᱚ ᱦᱚᱲ ᱚᱱᱟ ᱦᱟᱱᱛᱮ ᱱᱟᱛᱮ ᱫᱟᱹᱲ ᱫᱷᱩᱯ ᱠᱟᱛᱮ ᱠᱚ ᱠᱟᱹᱢᱤ ᱠᱮᱫᱟ, ᱢᱮᱱᱠᱷᱟᱱ ᱢᱟᱨᱪ ᱫᱷᱟᱹᱵᱤᱡ ᱛᱮ ᱯᱚᱭᱥᱟ ᱵᱟᱠᱚ ᱧᱟᱢ ᱞᱮᱫᱟ᱾ 31 ᱢᱟᱨᱪ ᱦᱟᱹᱵᱤᱡ ᱛᱮ ᱯᱚᱭᱥᱟ ᱧᱟᱢ ᱨᱮᱭᱟᱜ ᱛᱟᱦᱮᱸ ᱞᱮᱱᱟ, ᱚᱱᱟ ᱫᱚ 1 ᱴᱟᱠᱟ ᱦᱚᱸ ᱵᱟᱝ ᱦᱮᱡ ᱞᱮᱱ ᱛᱟᱠᱚᱣᱟ ᱟᱨ ᱵᱟᱠᱚ ᱧᱟᱢ ᱞᱮᱫᱟ᱾ ᱟᱨ ᱱᱤᱛᱚᱜ ᱫᱚ ᱥᱤᱫᱷᱟᱹ ᱱᱤᱭᱚᱢᱮ ᱵᱚᱫᱚᱞ ᱠᱮᱫᱟ ᱡᱮ ᱢᱮᱱᱛᱮ ᱱᱤᱛᱚᱜ ᱫᱚ ᱡᱟᱦᱟᱸᱭ ᱟᱫᱷᱟᱨ ᱞᱤᱝᱠ ᱵᱟᱹᱱᱩᱜ ᱛᱟᱠᱚᱣᱟ ᱥᱮ ᱮᱠᱟᱣᱩᱱᱴ ᱨᱮ ᱰᱤᱵᱤᱴᱤ ᱵᱟᱹᱱᱩᱜ ᱛᱟᱠᱚᱣᱟ, ᱩᱱᱠᱩ ᱠᱚᱫᱚ ᱯᱚᱭᱥᱟ ᱵᱟᱠᱚ ᱧᱟᱢᱟ᱾ ᱟᱫᱚ ᱱᱚᱜᱼᱚᱭ ᱱᱚᱝᱠᱟ ᱱᱤᱭᱚᱢ ᱵᱚᱫᱚᱞ ᱮᱱᱟ᱾ ᱟᱨ ᱱᱤᱛᱚᱜ ᱛᱤᱱᱟᱹᱜ ᱦᱚᱲ ᱞᱟᱦᱟ ᱠᱚ ᱧᱟᱢ ᱠᱮᱫᱟ 7,500 ᱠᱟᱛᱮ ᱢᱟᱨᱪ ᱦᱟᱹᱵᱤᱡ ᱛᱮ, ᱩᱱᱠᱩ ᱫᱚ ᱯᱟᱥᱮᱡ ᱠᱚ ᱧᱟᱢ ᱛᱮᱜᱮ ᱠᱚ ᱛᱟᱦᱮᱱᱟ᱾ ᱟᱨ ᱵᱟᱹᱠᱤ ᱡᱟᱦᱟᱸᱭ ᱵᱟᱠᱚ ᱧᱟᱢ ᱞᱮᱫᱟ, 18 ᱞᱟᱠᱷ ᱜᱚᱜᱚ ᱦᱚᱲ, 18 ᱞᱟᱠᱷ ᱜᱚᱜᱚ ᱦᱚᱲ, ᱩᱱᱠᱩ ᱫᱚ ᱯᱟᱥᱮᱡ ᱱᱤᱛᱚᱜ ᱫᱚ ᱵᱚᱱᱫᱚ ᱩᱛᱟᱹᱨᱮᱱ ᱛᱟᱠᱚᱣᱟ, ᱱᱚᱝᱠᱟ ᱵᱟᱰᱟᱭᱚᱜ ᱠᱟᱱᱟ᱾ ᱟᱫᱚ ᱪᱮᱫ ᱪᱤᱠᱟᱹᱜᱼᱟ ᱞᱟᱦᱟ ᱥᱮᱫ ᱵᱚᱱ ᱧᱮᱞ ᱜᱮᱭᱟ ᱱᱟᱦᱟᱜ᱾ ᱟᱨ ᱵᱷᱤᱰᱤᱭᱳ ᱨᱮ ᱱᱚᱝᱠᱟ ᱜᱮ ᱵᱮᱱᱟᱣ ᱛᱟᱦᱮᱱ ᱯᱮ, ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱯᱮ᱾ ᱤᱧ ᱦᱟᱢᱮᱥᱟᱧ ᱟᱹᱜᱩᱭ ᱛᱟᱵᱚᱱᱟ ᱱᱚᱝᱠᱟᱱᱟᱜ ᱵᱷᱤᱰᱤᱭᱳ᱾ ᱯᱷᱤᱞᱦᱟᱞ ᱢᱟᱱᱣᱟ ᱡᱩᱰᱟᱹᱥᱤ ᱨᱮ, ᱟᱨ ᱱᱚᱝᱠᱟᱛᱮ ᱟᱵᱚ ᱵᱚᱱ ᱵᱟᱲᱟᱭ ᱫᱟᱲᱮᱭᱟᱜᱼᱟ ᱡᱮ ᱪᱮᱫ ᱞᱮᱠᱟ ᱦᱩᱭᱩᱜ ᱠᱟᱱᱟ ᱟᱵᱚ ᱡᱷᱟᱲᱠᱷᱚᱸᱰ ᱨᱮᱱ ᱜᱚᱜᱚ ᱦᱚᱲ ᱥᱮ ᱡᱷᱟᱲᱠᱷᱚᱸᱰ ᱨᱮᱱ ᱛᱟᱢᱟᱢ ᱯᱟᱵᱽᱞᱤᱠ ᱥᱟᱞᱟᱜ ᱪᱮᱫ ᱞᱮᱠᱟ ᱥᱚᱨᱠᱟᱨ ᱟᱵᱚ ᱥᱟᱞᱟᱜ ᱠᱷᱮᱞᱳᱰ ᱠᱟᱱᱟᱭ, ᱛᱤᱱᱟᱹᱜ ᱮ ᱮᱲᱮᱭᱮᱫ ᱵᱚᱱᱟ ᱟᱨ ᱛᱤᱱᱟᱹᱜ ᱮ ᱥᱟᱹᱨᱤᱭᱮᱫ ᱵᱚᱱᱟ ᱢᱮᱱᱛᱮ᱾ ᱡᱩᱣᱟᱹᱱ ᱠᱚᱦᱚᱸᱭ ᱮᱲᱮ ᱠᱮᱫ ᱠᱚᱣᱟ, ᱱᱚᱠᱨᱤ ᱪᱟᱹᱠᱨᱤ ᱦᱟᱱᱟ ᱱᱟᱣᱟ ᱮᱢᱟᱣᱟᱯᱮᱭᱟᱹᱧ, ᱢᱮᱱᱠᱷᱟᱱ ᱱᱤᱛ ᱦᱟᱹᱨᱤᱡ ᱠᱳᱭ ᱵᱷᱤ ᱱᱚᱠᱨᱤ ᱨᱮᱭᱟᱜ ᱵᱟᱦᱟᱞᱤ ᱜᱮ ᱵᱟᱝ ᱦᱩᱭᱩᱜ ᱠᱟᱱᱟ᱾ ᱟᱫᱚ ᱪᱮᱫᱟᱜ ᱥᱚᱨᱠᱟᱨ ᱱᱚᱝᱠᱟᱭ ᱠᱟᱹᱢᱤᱭᱮᱫᱟ, ᱱᱚᱣᱟ ᱫᱚ ᱵᱟᱵᱚᱱ ᱵᱟᱲᱟᱭ ᱫᱟᱲᱮᱭᱟᱜᱼᱟ᱾ ᱟᱨ ᱟᱵᱚ ᱯᱟᱵᱽᱞᱤᱠ ᱦᱚᱸᱵᱚᱱ ᱚᱱᱠᱟᱱ ᱜᱮᱭᱟ, ᱟᱵᱚ ᱦᱚᱸ ᱵᱟᱵᱚᱱ ᱵᱩᱡᱷᱟᱹᱣ ᱧᱟᱢᱟ ᱡᱮ ᱚᱠᱚᱭᱴᱟᱜ ᱵᱚᱱ ᱡᱤᱛᱟᱹᱣ ᱞᱮᱠᱷᱟᱱ ᱵᱷᱟᱞᱮ ᱦᱩᱭᱩᱜᱼᱟ, ᱚᱠᱚᱭ ᱫᱚ ᱨᱳᱡᱽᱜᱟᱨᱮ ᱮᱢᱚᱜ ᱥᱮ ᱚᱠᱚᱭ ᱫᱚ ᱱᱚᱠᱨᱤ ᱪᱟᱹᱠᱨᱤ ᱮᱢᱚᱜ᱾ ᱟᱨᱮ, ᱨᱳᱡᱽᱜᱟᱨ ᱦᱚᱸ ᱡᱟᱦᱟᱸ ᱞᱮᱠᱟ ᱵᱤᱡᱽᱱᱮᱥ ᱮᱢᱟᱱ ᱟᱭᱢᱟ ᱞᱮᱠᱟᱱᱟᱜ ᱨᱳᱡᱽᱜᱟᱨ ᱢᱮᱱᱟᱜᱼᱟ, ᱮᱠᱮᱱ ᱠᱟᱹᱢᱤ ᱫᱚ ᱵᱟᱝ, ᱮᱠᱮᱱ ᱱᱚᱠᱨᱤ ᱥᱮ ᱥᱚᱨᱠᱟᱨᱤ ᱱᱚᱠᱨᱤ ᱛᱮᱜᱮ ᱱᱚᱣᱟ ᱦᱚᱲᱟᱜ ᱡᱤᱭᱚᱱ ᱭᱟᱯᱚᱱ ᱫᱚ ᱦᱩᱭ ᱫᱟᱲᱮᱭᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱭᱢᱟ ᱞᱮᱠᱟᱱᱟᱜ ᱨᱳᱡᱽᱜᱟᱨ ᱩᱰᱩᱠ ᱫᱟᱲᱮᱭᱟᱜᱼᱟᱭ ᱥᱚᱨᱠᱟᱨᱮ ᱢᱮᱱ ᱞᱮᱠᱷᱟᱡ, ᱟᱨ ᱥᱟᱱᱟᱢ ᱦᱚᱲ ᱱᱚᱠᱨᱤᱭᱮ ᱮᱢ ᱫᱟᱲᱮᱭᱟᱠᱚᱣᱟ, ᱨᱳᱡᱽᱜᱟᱨᱮ ᱮᱢ ᱫᱟᱲᱮᱭᱟᱠᱚᱣᱟ, ᱢᱮᱱᱠᱷᱟᱡ ᱱᱩᱭ ᱥᱚᱨᱠᱟᱨ ᱜᱮ ᱵᱟᱭ ᱦᱩᱫᱤᱥ ᱮᱫᱟ ᱥᱮ ᱵᱟᱭ ᱢᱚᱱᱮᱭᱮᱫ ᱠᱟᱱᱟ, ᱠᱷᱟᱹᱞᱤ ᱚᱞ ᱡᱷᱩᱞ ᱠᱟᱛᱮᱭ ᱫᱚᱦᱚᱭᱮᱫ ᱠᱚᱣᱟ ᱯᱟᱵᱽᱞᱤᱠ᱾ ᱤᱥᱞᱤᱭᱮ ᱩᱱᱤᱭᱮ ᱦᱩᱫᱤᱥ ᱮᱫᱟ, ᱡᱩᱫᱤ ᱤᱧ ᱥᱟᱱᱟᱢ ᱦᱚᱲ ᱨᱳᱡᱽᱜᱟᱨᱤᱧ ᱮᱢᱟᱣᱟᱠᱚᱣᱟ, ᱛᱚᱵᱮ ᱥᱟᱱᱟᱢ ᱦᱚᱲ ᱨᱳᱡᱽᱜᱟᱨ ᱨᱮᱠᱚ ᱥᱮ ᱱᱚᱠᱨᱤ ᱪᱟᱹᱠᱨᱤ ᱨᱮᱠᱚ ᱯᱷᱟᱸᱥᱟᱜᱼᱟ, ᱞᱟᱥᱴ ᱨᱮᱫᱚ ᱤᱧ ᱫᱚ ᱦᱟᱸᱜ ᱪᱤᱞᱤ ᱦᱚᱸ ᱵᱟᱠᱚ ᱜᱚᱲᱚᱣᱟᱹᱧᱟ ᱟᱨ ᱤᱧ ᱫᱚᱧ ᱯᱷᱮᱸᱠᱟᱜᱼᱟ᱾ ᱟᱫᱚ ᱛᱤᱱᱟᱹᱜ ᱦᱩᱸᱥᱤᱭᱟᱹᱨ ᱢᱮᱱᱟᱭᱟ ᱥᱚᱨᱠᱟᱨ ᱥᱮ ᱛᱤᱱᱟᱹᱜ ᱵᱚᱠᱟ ᱢᱮᱱᱟᱭᱟ, ᱚᱱᱟ ᱫᱚ ᱟᱵᱚ ᱵᱚᱱ ᱵᱟᱲᱟᱭ ᱫᱟᱲᱮᱭᱟᱜᱼᱟ᱾ ᱩᱱᱤ ᱫᱚ ᱡᱷᱳᱞ ᱡᱷᱟᱞ ᱠᱟᱛᱮ ᱜᱮ ᱦᱚᱲᱮ ᱫᱚᱦᱚᱭᱮᱫ ᱠᱚᱣᱟ᱾ ᱡᱟᱦᱟᱸᱭᱴᱟᱜ ᱥᱚᱨᱠᱟᱨ ᱜᱮ ᱠᱚ ᱫᱩᱲᱩᱵ, ᱱᱚᱝᱠᱟ ᱜᱮᱠᱚ ᱠᱟᱹᱢᱤᱭᱟ᱾ ᱛᱷᱚᱲᱟ ᱫᱤᱱ ᱟᱭᱟᱜ ᱨᱚᱲ ᱞᱮᱠᱟᱛᱮ ᱯᱩᱨᱟᱹᱭ ᱦᱩᱛᱢᱟᱹ ᱵᱟᱲᱟᱭᱮᱱ ᱜᱮ, ᱟᱨ ᱞᱟᱥᱴ ᱨᱮᱫᱚ ᱱᱚᱜᱼᱚᱭ ᱱᱚᱣᱟ ᱯᱷᱳᱴᱳᱣᱟᱭ ᱩᱫᱩᱜᱟ᱾ ᱠᱳᱭ ᱵᱷᱤ ᱥᱚᱨᱠᱟᱨᱮ ᱵᱮᱱᱟᱣ, ᱮᱠᱮᱱ ᱵᱟᱹᱧ ᱢᱮᱱᱫᱟ ᱵᱚᱞᱮ ᱦᱮᱢᱚᱱᱛ ᱥᱚᱨᱮᱱ ᱜᱮ ᱱᱚᱝᱠᱟᱭ ᱵᱮᱱᱟᱣ ᱮᱫᱟ ᱥᱮ ᱱᱚᱝᱠᱟᱭ ᱠᱟᱹᱢᱤᱭᱮᱫᱟ᱾ ᱡᱟᱦᱟᱸᱭᱴᱟᱜ ᱯᱟᱨᱴᱤ ᱨᱮᱱ ᱜᱮ ᱦᱤᱡᱩᱜ, ᱛᱷᱚᱲᱟ ᱫᱤᱱᱮ ᱯᱩᱨᱟᱹᱭ ᱨᱟᱹᱥᱠᱟᱹ ᱦᱚᱪᱚ ᱠᱚᱣᱟ ᱦᱚᱲ ᱠᱚ᱾ ᱤᱞᱮᱠᱥᱚᱱ ᱵᱷᱳᱨ ᱫᱚ ᱯᱩᱨᱟᱹ, ᱤᱞᱮᱠᱥᱚᱱ ᱞᱟᱦᱟ ᱦᱟᱹᱵᱤᱡ ᱫᱚ ᱯᱩᱨᱟᱹ ᱯᱟᱨᱴᱤ ᱨᱮᱱ ᱯᱩᱨᱟᱹ ᱡᱳᱨᱥᱳᱨ ᱛᱮᱠᱚ ᱨᱟᱹᱥᱠᱟᱹ ᱦᱚᱪᱚ ᱠᱚᱣᱟ ᱦᱚᱲ, ᱯᱟᱵᱽᱞᱤᱠ ᱠᱚ ᱯᱩᱨᱟᱹ ᱠᱷᱩᱥᱤ ᱨᱮᱠᱚ ᱫᱚᱦᱚ ᱠᱚᱣᱟ᱾ ᱢᱮᱱᱠᱷᱟᱱ ᱤᱞᱮᱠᱥᱚᱱ ᱵᱟᱫ ᱠᱟᱛᱮ ᱡᱩᱫᱤ ᱢᱚᱱᱛᱨᱤ ᱛᱚᱱᱛᱨᱤ ᱡᱚᱱᱛᱨᱤ ᱥᱚᱱᱛᱨᱤ ᱥᱟᱱᱟᱢ ᱠᱚ ᱵᱮᱱᱟᱣ ᱪᱩᱠᱟᱹᱣ ᱮᱱ ᱜᱮ, ᱛᱟᱭᱱᱚᱢ ᱛᱮᱫᱚ ᱟᱫᱚ ᱠᱷᱟᱹᱞᱤ ᱯᱷᱳᱴᱳ᱾ ᱢᱟ ᱯᱟᱵᱽᱞᱤᱠ ᱫᱚ ᱟᱢ ᱡᱟᱦᱟᱸ ᱞᱮᱠᱟ ᱛᱮᱜᱮ ᱟᱹᱥᱩᱞᱚᱜ ᱢᱮ, ᱜᱚᱡᱚᱜ ᱢᱮ, ᱞᱚᱦᱚᱢᱚᱜ ᱢᱮ, ᱴᱷᱩᱜ ᱢᱮ, ᱡᱟᱦᱟᱸ ᱞᱮᱠᱟ ᱜᱮ ᱟᱢ ᱛᱮᱢ ᱵᱟᱲᱟᱭᱟ᱾ ᱥᱚᱨᱠᱟᱨ ᱫᱚ ᱪᱮᱫ ᱮ ᱪᱤᱠᱟ ᱠᱮᱫᱟᱭ, ᱪᱤᱠᱟ ᱠᱮᱫᱟᱭ ᱪᱩᱱᱟᱣ ᱞᱟᱦᱟᱨᱮ᱾ ᱚᱱᱟ ᱵᱟᱫ ᱫᱚ ᱩᱱᱤ ᱟᱭᱟᱜ ᱢᱟᱱᱢᱚᱡᱤ ᱴᱟᱠᱟᱭ ᱦᱟᱢᱮᱴ ᱡᱚᱱᱚᱜᱼᱟ ᱥᱮ ᱢᱚᱴᱨᱟᱭᱟ᱾ ᱟᱫᱚ ᱱᱚᱜᱼᱚᱭ ᱱᱚᱝᱠᱟᱛᱮ ᱟᱹᱰᱤ ᱢᱩᱥᱠᱤᱞ ᱦᱩᱭᱩᱜ ᱠᱟᱱᱟ᱾ ᱚᱱᱟᱛᱮ ᱵᱮᱥ ᱵᱟᱹᱲᱤᱡ ᱵᱚᱱ ᱯᱚᱨᱚᱢ᱾ ᱛᱚᱵᱮ ᱜᱟᱛᱮ ᱠᱚ, ᱦᱮᱢᱚᱱᱛ ᱥᱚᱨᱮᱱ ᱟᱨ ᱠᱚᱞᱯᱚᱱᱟ ᱥᱚᱨᱮᱱ ᱟᱹᱰᱤ ᱪᱚᱨᱪᱤᱛ ᱨᱮᱠᱤᱱ ᱛᱟᱦᱮᱸ ᱠᱟᱱ ᱪᱩᱱᱟᱣ ᱞᱟᱦᱟ ᱨᱮᱢᱟ, ᱵᱤᱫᱷᱟᱱ ᱥᱚᱵᱷᱟ, ᱞᱳᱠ ᱥᱚᱵᱷᱟ ᱵᱟᱱᱟᱨ ᱪᱩᱱᱟᱣ ᱞᱟᱦᱟ᱾ ᱦᱟᱞᱟᱸᱠᱤ ᱞᱳᱠ ᱥᱚᱵᱷᱟ ᱪᱩᱱᱟᱣ ᱚᱠᱛᱮ ᱨᱮᱢᱟ ᱦᱮᱢᱚᱱᱛ ᱥᱚᱨᱮᱱ ᱢᱟ ᱡᱷᱟᱹᱞ ᱨᱮᱭ ᱛᱟᱦᱮᱸ ᱞᱮᱱ, ᱠᱚᱞᱯᱚᱱᱟ ᱥᱚᱨᱮᱱ ᱯᱩᱨᱟᱹ ᱡᱷᱟᱲᱠᱷᱚᱸᱰ ᱨᱮ ᱥᱮ ᱯᱩᱨᱟᱹ ᱵᱷᱟᱨᱚᱛ ᱨᱮ ᱯᱩᱨᱟᱹᱭ ᱥᱴᱟᱨ ᱯᱨᱚᱪᱟᱨᱚᱠ ᱢᱮᱱ ᱠᱟᱛᱮ ᱯᱨᱚᱪᱟᱨᱮᱫ ᱛᱟᱦᱮᱱᱟ᱾ ᱟᱨ ᱩᱱᱤᱭᱟᱜ ᱯᱨᱚᱪᱟᱨ ᱨᱮᱭᱟᱜ ᱟᱥᱚᱨ ᱫᱚ ᱟᱪᱪᱷᱟ ᱜᱮ ᱯᱟᱲᱟᱣ ᱮᱱᱟ᱾ ᱚᱱᱟ ᱛᱮᱜᱮ ᱦᱮᱢᱚᱱᱛ ᱥᱚᱨᱮᱱ ᱡᱮᱞ ᱠᱷᱚᱱ ᱩᱰᱩᱠ ᱮᱱᱟ ᱟᱨ ᱤᱞᱮᱠᱥᱚᱱ ᱨᱮ ᱛᱤᱸᱜᱩᱭᱮᱱᱟ, ᱛᱚ ᱯᱩᱨᱟᱹ ᱯᱷᱩᱞ ᱵᱚᱦᱩᱢᱚᱛ ᱛᱮ ᱡᱤᱛᱟᱹᱣ ᱮᱱᱟ ᱟᱨ ᱢᱩᱠᱷᱭᱚᱢᱚᱱᱛᱨᱤ ᱵᱮᱱᱟᱣ ᱮᱱᱟ᱾ ᱱᱚᱣᱟ ᱦᱟᱹᱵᱤᱡ ᱢᱟ ᱴᱷᱤᱠ ᱜᱮ, ᱢᱮᱱᱠᱷᱟᱱ ᱱᱤᱛᱚᱜ ᱯᱟᱵᱽᱞᱤᱠ ᱚᱠᱟᱴᱟᱜ ᱜᱮ ᱵᱟᱭ ᱜᱚᱲᱚ ᱟᱠᱚ ᱠᱟᱱᱟ, ᱱᱚᱜᱼᱚᱭ ᱱᱚᱣᱟ ᱜᱮ ᱵᱟᱭ ᱴᱷᱤᱠᱮᱫ ᱠᱟᱱᱟ᱾ ᱱᱚᱣᱟ ᱫᱚ ᱦᱮᱢᱚᱱᱛ ᱥᱚᱨᱮᱱ ᱵᱩᱡᱷᱟᱹᱣ ᱡᱟᱹᱨᱩᱲ ᱠᱟᱱ ᱛᱟᱭᱟ᱾ ᱮᱠᱮᱱ ᱢᱩᱠᱷᱭᱚᱢᱚᱱᱛᱨᱤ ᱵᱮᱱᱟᱣ ᱠᱟᱛᱮ ᱫᱚ ᱵᱟᱝ ᱦᱩᱭᱩᱜ ᱠᱟᱱᱟ᱾ ᱟᱢ ᱯᱟᱵᱽᱞᱤᱠ ᱦᱚᱸ ᱧᱮᱞ ᱫᱚᱨᱠᱟᱨ ᱠᱟᱱ ᱛᱟᱭᱟ᱾ ᱟᱨ ᱟᱢ ᱯᱟᱵᱽᱞᱤᱠ ᱵᱟᱭ ᱧᱮᱞ ᱠᱷᱟᱱ ᱫᱚ ᱢᱚᱠᱟ ᱩᱱᱠᱩ ᱦᱚᱸ ᱢᱤᱫ ᱫᱚᱢ ᱠᱚ ᱧᱟᱢ ᱜᱮᱭᱟ ᱱᱟᱦᱟᱜ, ᱡᱟᱦᱟᱸ ᱛᱤᱨᱮ ᱩᱱᱤ ᱟᱡ ᱯᱩᱨᱟᱹᱯᱩᱨᱤ ᱠᱚ ᱵᱮᱼᱤᱡᱽᱡᱚᱛᱤᱭᱟ ᱥᱮ ᱠᱚ ᱯᱩᱴᱩ ᱜᱚᱫ ᱠᱟᱭᱟ ᱱᱟᱦᱟᱜ, ᱠᱩᱨᱛᱟᱹ ᱠᱤᱪᱨᱤᱡ ᱥᱟᱱᱟᱢ ᱠᱚ ᱚᱨ ᱯᱩᱴᱩᱨ ᱜᱚᱫ ᱠᱟᱛᱟᱭᱟ᱾ ᱛᱟᱵ ᱱᱩᱭ ᱫᱚ ᱟᱨᱦᱚᱸ ᱮ ᱢᱮᱱᱟ, "ᱵᱟᱯᱮ ᱜᱚᱲᱚ ᱟᱹᱫᱤᱧᱟ ᱥᱮ ᱟᱯᱮ ᱦᱚᱲ ᱦᱚᱯᱚᱱ ᱱᱚᱝᱠᱟ ᱠᱮᱫᱟ ᱯᱮ, ᱦᱟᱱᱠᱟ ᱠᱮᱫᱟ ᱯᱮ᱾" ᱟᱫᱚ ᱪᱤᱠᱟᱹᱭᱟᱭ ᱦᱚᱲ? ᱟᱢ ᱦᱚᱸ ᱱᱤᱛᱚᱜ ᱦᱚᱲ ᱠᱟᱱ ᱜᱮᱭᱟᱢ ᱟᱨ ᱦᱚᱲ ᱜᱮ ᱵᱟᱢ ᱜᱚᱲᱚ ᱟᱠᱚᱣᱟ, ᱛᱟᱦᱚᱞᱮ ᱦᱚᱲ ᱫᱚ ᱪᱮᱫ ᱠᱚ ᱪᱤᱠᱟᱹᱭᱟ? ᱱᱚᱣᱟ ᱤᱭᱟᱹᱛᱮ ᱵᱚᱭᱦᱟ ᱠᱚ, ᱢᱤᱥᱨᱟ ᱠᱚ, ᱞᱟᱦᱟ ᱥᱮᱫ ᱵᱚᱱ ᱛᱟᱲᱟᱢᱟ ᱫᱤᱥ ᱦᱩᱫᱤᱥ ᱠᱟᱛᱮ, ᱦᱩᱫᱤᱥ ᱵᱤᱪᱟᱹᱨ ᱠᱟᱛᱮ, ᱡᱮ ᱚᱠᱚᱭᱴᱟᱜ ᱯᱟᱨᱴᱤ ᱵᱚᱱ ᱡᱤᱛᱟᱹᱣᱮᱭᱟ, ᱚᱠᱚᱭᱴᱟᱜ ᱢᱚᱱᱛᱨᱤ ᱵᱚᱱ ᱵᱮᱱᱟᱣᱮᱭᱟ᱾ ᱚᱱᱟ ᱛᱮᱜᱮ ᱱᱚᱣᱟ ᱫᱚ ᱥᱚᱛᱚᱱᱛᱨᱚ ᱠᱚ ᱫᱚᱦᱚ ᱟᱠᱟᱫᱟ ᱡᱮ ᱟᱢ ᱚᱠᱚᱭᱴᱟᱜ ᱮᱢ ᱠᱩᱥᱤᱭᱟᱭᱟ ᱩᱱᱤ ᱜᱮ ᱵᱷᱳᱴᱟᱭ᱾ ᱟᱫᱚ ᱱᱤᱭᱟᱹ ᱫᱚᱢ ᱵᱚᱱ ᱠᱩᱥᱤᱭᱟᱫᱮᱭᱟ ᱦᱮᱢᱚᱱᱛ ᱥᱚᱨᱮᱱ, ᱟᱨ ᱢᱩᱠᱷᱭᱚᱢᱚᱱᱛᱨᱤ ᱦᱚᱸᱵᱚᱱ ᱵᱮᱱᱟᱣ ᱠᱮᱫᱮᱭᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟ ᱜᱮᱵᱚᱱ ᱧᱟᱯᱟᱢᱚᱜ ᱠᱟᱱᱟ᱾ ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱟᱨ ᱱᱮᱠᱥᱴ ᱵᱷᱤᱰᱤᱭᱳ ᱦᱤᱡᱩᱜ ᱞᱟᱹᱜᱤᱫ ᱛᱷᱚᱲᱟ ᱜᱟᱱ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾